ᱯᱷᱟᱭᱱᱮᱞ ᱢᱮᱪ ᱞᱮ ᱮᱱᱮᱡ ᱠᱟᱱᱟ, ᱯᱷᱟᱭᱱᱮᱞ ᱢᱮᱪ᱾ ᱛᱮᱦᱮᱧ ᱫᱚ ᱱᱟᱦᱟᱜ ᱪᱟᱵᱟᱜ ᱠᱟᱱ ᱫᱚ ᱵᱟᱹᱫᱽ ᱠᱟᱹᱢᱤ ᱛᱟᱞᱮ, ᱮᱱᱠᱷᱟᱱ ᱯᱷᱟᱭᱱᱮᱞ ᱢᱮᱪ, ᱯᱷᱟᱭᱱᱮᱞ ᱢᱮᱪ᱾ ᱥᱟᱱᱟᱢ ᱠᱚ ᱡᱚᱦᱟᱨ᱾ ᱛᱮᱦᱮᱧᱟᱜ ᱵᱷᱞᱚᱜ ᱨᱮ ᱡᱚᱛᱚ ᱠᱚᱜᱮ ᱥᱟᱹᱜᱩᱱ ᱫᱟᱨᱟᱢ᱾ ᱱᱤᱛᱚᱜ ᱵᱟᱹᱫᱽ ᱞᱮ ᱦᱤᱡᱩᱜ ᱠᱟᱱᱟ, 1 ᱜᱷᱚᱱᱴᱟ ᱦᱩᱭ ᱟᱠᱟᱱᱟ ᱟᱞᱮ ᱫᱚ ᱡᱟᱦᱟᱸ ᱛᱤ ᱨᱮᱜᱮ ᱵᱟᱹᱫᱽ᱾ ᱵᱟᱨᱭᱟ ᱵᱟᱹᱫᱽ ᱢᱮᱱᱟᱜᱼᱟ, ᱛᱚᱞ ᱟᱨ ᱤᱭᱟᱹ, ᱢᱤᱫᱴᱟᱝ ᱦᱚᱸ ᱫᱟᱞ ᱦᱚᱪᱚ᱾ ᱛᱚᱞᱟ ᱱᱚᱰᱮ ᱫᱚ᱾ ᱛᱤᱥ ᱞᱮ ᱯᱩᱨᱟᱹᱣᱮᱫᱼᱟ ᱱᱟᱦᱟᱜ ᱟᱨ ᱞᱮ ᱫᱟᱞ ᱦᱚᱪᱚᱭᱟ ᱟᱨ ᱪᱟᱵᱟᱭᱮᱱᱟ ᱛᱟᱞᱮ ᱱᱟᱦᱟᱜ ᱵᱟᱹᱫᱽ ᱠᱟᱹᱢᱤ ᱫᱚ᱾ ᱟᱨ ᱢᱟᱢᱟ ᱱᱚᱜᱼᱚᱭ ᱱᱚᱝᱠᱟ ᱵᱟᱲᱟᱭᱟᱭ᱾ ᱱᱚᱣᱟ ᱫᱚ ᱵᱩᱨᱩ ᱯᱟᱥᱴᱟ ᱥᱮᱫᱟᱜ ᱵᱟᱹᱫᱽ, ᱠᱩᱫᱩᱨ ᱵᱟᱹᱫᱽ᱾ ᱠᱩᱫᱩᱨ ᱵᱟᱹᱫᱽ, ᱦᱟᱱᱮ ᱦᱟᱸᱰᱮ ᱵᱩᱨᱩ ᱧᱮᱞᱚᱜ ᱠᱟᱱᱟ, ᱦᱟᱱᱮ ᱛᱟᱹᱨᱤᱡ, ᱦᱟᱱᱮ ᱧᱮᱞ ᱧᱟᱢᱚᱜ ᱠᱟᱱ ᱜᱮᱭᱟ ᱯᱟᱞᱮ, ᱦᱟᱱᱮ ᱵᱩᱨᱩ, ᱵᱩᱨᱩ ᱞᱮ ᱡᱮᱰᱮᱨ ᱧᱚᱜ ᱟᱠᱟᱱᱟ᱾ ᱛᱮᱦᱮᱧ ᱢᱟ ᱫᱚᱢᱮ ᱜᱮ ᱨᱮᱭᱟᱲ ᱠᱟᱱᱟ ᱟᱞᱮ ᱥᱮᱫ ᱢᱟ᱾ ᱡᱟᱸᱜᱟ ᱠᱚ ᱠᱟᱱᱠᱟᱱᱟᱜ ᱠᱟᱱᱟ᱾ ᱪᱚᱞᱚ ᱛᱚᱵᱮ, ᱱᱤᱛᱚᱜ ᱫᱚ ᱛᱚᱞ ᱞᱮ ᱮᱦᱚᱵ ᱞᱮᱜᱮ᱾ ᱩᱱᱟᱹᱜ ᱵᱮᱲᱟ ᱞᱮ ᱦᱮᱡ ᱟᱠᱟᱱᱟ, ᱵᱟᱵᱟ ᱱᱟᱦᱟᱜ ᱮ ᱦᱮᱡ ᱧᱟᱢ ᱟᱠᱟᱫ ᱞᱮᱠᱷᱟᱱ ᱢᱮᱱᱟ ᱠᱚ ᱫᱩᱲᱩᱵ ᱟᱠᱟᱱᱟ ᱠᱚ᱾ ᱵᱟᱵᱟᱭ ᱧᱮᱞ ᱠᱮᱜᱼᱟ ᱵᱷᱤᱰᱤᱭᱳ ᱠᱚ᱾ ᱯᱷᱳᱴᱳ ᱧᱚᱜᱚᱜ ᱢᱮ᱾ ᱯᱷᱳᱴᱳ, ᱦᱟᱯᱮ, ᱦᱟᱯᱮ᱾ ᱪᱮᱫ? ᱵᱟᱹᱵᱩᱣᱟᱜ ᱛᱮᱜᱮ᱾ ᱦᱮᱸ᱾ ᱵᱟᱹᱵᱩᱣᱟᱜ ᱛᱟᱦᱮᱞ ᱛᱮ, ᱴᱟᱣᱮᱞ ᱛᱮ ᱦᱮᱸ ᱟᱠᱟᱫᱼᱟ᱾ ᱟᱹᱰᱤ ᱠᱩᱥᱤᱜ ᱠᱟᱱᱟᱭ ᱟᱫᱚ᱾ ᱦᱮᱸ, ᱠᱩᱥᱤᱜ ᱠᱟᱱᱟᱭ᱾ ᱱᱚᱣᱟ ᱫᱚ ᱥᱟᱵ ᱠᱟᱜ ᱢᱮ ᱱᱚᱝᱠᱟ᱾ ᱦᱳᱭ, ᱚᱱᱠᱟ ᱥᱟᱵ ᱠᱟᱜ ᱢᱮ᱾ ᱱᱚᱛᱮ ᱠᱚᱭᱚᱜ ᱢᱮ᱾ ᱳᱦᱳ, ᱟᱹᱰᱤ ᱱᱟᱯᱟᱭ ᱧᱮᱞᱚᱜ ᱠᱟᱱᱟᱭ, ᱯᱟᱯᱟᱭ ᱧᱮᱞᱚᱜ ᱠᱟᱱᱟᱭ᱾ ᱱᱚᱣᱟ ᱫᱚ ᱥᱟᱵ ᱠᱟᱜ ᱢᱮ, ᱥᱟᱵ ᱠᱟᱜ ᱢᱮ᱾ ᱟᱹᱰᱤ ᱯᱟᱯᱟᱭ ᱧᱮᱞᱚᱜ ᱠᱟᱱᱟᱭ᱾ ᱳᱦᱳ ᱨᱮ, ᱢᱟᱥᱮ᱾ ᱵᱤᱸᱰᱟᱹ ᱛᱮᱦᱮᱧ ᱫᱚᱞᱮ ᱵᱟᱹᱭᱥᱟᱹᱣᱮᱜᱼᱟ᱾ ᱱᱚᱜᱼᱚ ᱱᱚᱰᱮ ᱞᱮ ᱵᱟᱹᱭᱥᱟᱹᱣᱮᱜᱼᱟ᱾ ᱱᱚᱜᱼᱚ ᱱᱚᱰᱮ᱾ ᱩᱱᱤ ᱛᱟᱹᱞᱤᱧᱮ ᱟᱹᱜᱩᱭᱮᱜᱼᱟ᱾ ᱯᱷᱟᱭᱱᱮᱞ ᱢᱮᱪ ᱞᱮ ᱮᱱᱮᱡ ᱠᱟᱱᱟ, ᱯᱷᱟᱭᱱᱮᱞ ᱢᱮᱪ᱾ ᱛᱮᱦᱮᱧ ᱫᱚ ᱱᱟᱦᱟᱜ ᱪᱟᱵᱟᱜ ᱠᱟᱱ ᱫᱚ ᱵᱟᱹᱫᱽ ᱠᱟᱹᱢᱤ ᱛᱟᱞᱮ᱾ ᱮᱱᱠᱷᱟᱱ ᱯᱷᱟᱭᱱᱮᱞ ᱢᱮᱪ, ᱯᱷᱟᱭᱱᱮᱞ ᱢᱮᱪ ᱮᱜᱼᱟᱭ᱾ 2022 ᱨᱮᱭᱟᱜ ᱯᱷᱟᱭᱱᱮᱞ ᱢᱮᱪ᱾ ᱚᱱᱮ ᱚᱱᱛᱮ ᱠᱟᱹᱡ ᱫᱷᱟᱨᱟ ᱵᱟᱞᱮ ᱤᱭᱟᱹ ᱟᱠᱟᱜᱼᱟ, ᱚᱱᱮ ᱚᱱᱛᱮ ᱵᱟᱞᱮ ᱛᱚᱞ ᱦᱩᱭ ᱟᱠᱟᱜᱼᱟ᱾ ᱟᱨ ᱦᱟᱱᱟ ᱪᱮᱛᱟᱱᱟᱜ ᱵᱟᱹᱫᱽ ᱦᱚᱸᱞᱮ ᱛᱚᱞ ᱦᱩᱭ ᱠᱮᱜᱼᱟ᱾ ᱟᱨ ᱵᱤᱴᱤ ᱫᱚ ᱱᱚᱜᱼᱚᱭ ᱱᱚᱰᱮ ᱫᱩᱲᱩᱵ ᱟᱠᱟᱱ ᱛᱮ ᱠᱷᱟᱹᱡᱟᱹᱲᱤ ᱠᱚ ᱵᱤᱥᱠᱩᱴ ᱠᱚᱧ ᱮᱢ ᱦᱚᱴᱚ ᱟᱠᱟᱫᱮᱭᱟ, ᱵᱚᱞ ᱠᱚ ᱪᱩᱲᱤ ᱠᱚ ᱠᱷᱮᱞ ᱵᱟᱲᱟᱭᱟᱭ᱾ ᱟᱨ ᱟᱹᱞᱤᱧ ᱫᱚ ᱱᱤᱛᱚᱜ ᱞᱤᱧ ᱠᱟᱹᱢᱤᱭᱟ᱾ ᱪᱮᱫ ᱞᱮᱠᱟ ᱵᱚᱦᱚᱜ ᱨᱮᱠᱚ ᱛᱚᱞᱟᱜᱼᱟ ᱵᱟᱹᱧ ᱵᱟᱲᱟᱭᱟ, ᱱᱚᱜᱼᱚ ᱱᱚᱝᱠᱟᱧ ᱛᱚᱞ ᱟᱠᱟᱫᱟ᱾ ᱟᱨ ᱫᱚᱛᱚ ᱠᱚᱧ ᱦᱚᱨᱚᱜ ᱴᱷᱤᱠ ᱠᱮᱜᱼᱟ, ᱥᱤᱠᱤᱲᱟ ᱥᱮ ᱛᱮᱦᱮᱧ ᱫᱚ ᱵᱤᱸᱰᱟᱹ ᱞᱮ ᱵᱟᱹᱭᱥᱟᱹᱣᱮᱜᱼᱟ᱾ ᱦᱚᱵᱚᱨ ᱠᱟᱛᱮᱫ ᱟᱹᱜᱩ ᱦᱩᱭᱩᱜᱼᱟ᱾ ᱮᱱᱠᱷᱟᱱ ᱢᱟ ᱛᱚᱵᱮ ᱦᱟᱯᱮ ᱵᱟᱹᱭᱥᱟᱹᱣ ᱞᱮᱜᱮ ᱞᱮ᱾ ᱛᱮᱦᱮᱧ ᱦᱚᱸ 11ᱴᱟ ᱨᱮᱜᱮ ᱞᱮ ᱦᱮᱡ ᱟᱠᱟᱱᱟ, ᱦᱚᱞᱟ ᱞᱮᱠᱟ ᱜᱮ᱾ ᱟᱞᱮᱭᱟᱜ ᱫᱚ 11ᱴᱟ ᱨᱮᱜᱮ ᱢᱮᱪ ᱫᱚ ᱮᱦᱚᱵᱚᱜᱼᱟ᱾ ᱦᱟᱢᱟᱞ ᱜᱮᱭᱟ ᱦᱟᱭᱵᱨᱤᱰ ᱦᱩᱲᱩ ᱫᱚ᱾ ᱩᱱᱟᱹᱜ ᱢᱟᱨᱟᱝ ᱢᱟᱨᱟᱝ ᱵᱤᱸᱰᱟᱹ ᱵᱚᱥᱚᱜᱼᱟ, ᱢᱤᱫᱴᱟᱜ ᱜᱮ ᱢᱤᱫ ᱦᱚᱵᱚᱨ᱾ ᱢᱟᱨᱟᱝ ᱢᱟᱨᱟᱝ ᱜᱮᱛᱮ ᱪᱮᱫ ᱟᱫᱚ ᱦᱩᱰᱤᱧ ᱦᱩᱰᱤᱧ ᱵᱤᱸᱰᱟᱹ ᱠᱟᱜᱼᱟ᱾ ᱩᱱᱟᱹᱜ ᱢᱚᱴᱟ ᱢᱚᱴᱟ ᱢᱮᱥᱤᱱ ᱨᱮᱦᱚᱸ ᱵᱟᱭ ᱥᱟᱦᱚᱵᱼᱟ ᱯᱟᱞᱮ᱾ ᱥᱟᱦᱚᱵᱼᱟ, ᱢᱮᱥᱤᱱ ᱨᱮ ᱱᱟᱦᱟᱜ ᱵᱟᱭ ᱥᱟᱦᱚᱵ ᱠᱟᱱᱟ᱾ ᱢᱟᱲᱟᱝ ᱫᱷᱟᱣ ᱢᱟᱨᱟᱝ ᱢᱟᱨᱟᱝ ᱵᱤᱸᱰᱟᱹ ᱠᱚ ᱥᱟᱦᱚᱵ ᱮᱱ ᱜᱮᱭᱟ, ᱱᱤᱭᱟᱹ ᱫᱷᱟᱣ ᱵᱟᱭ ᱥᱟᱦᱚᱵᱼᱟ᱾ ᱵᱟᱪᱮ ᱢᱟᱢᱟ, ᱮ ᱢᱟᱢᱟ, ᱢᱟᱢᱟ, ᱵᱟᱭ ᱟᱸᱡᱚᱢᱮᱜᱼᱟ᱾ ᱚᱱᱮ ᱚᱱᱟ ᱠᱚ ᱟᱨ ᱜᱮᱨ ᱦᱚᱪᱚᱜᱮᱜᱼᱟ᱾ ᱟᱞᱚᱢ ᱜᱮᱨ ᱦᱚᱪᱚᱜᱟ᱾ ᱠᱚᱭ ᱢᱮ, ᱠᱚᱭ ᱢᱮ᱾ ᱚᱱᱠᱟᱱᱟᱜ ᱜᱮ ᱪᱮᱛᱟ ᱞᱟᱴᱷᱟ ᱞᱮᱱᱟ ᱤᱭᱟᱹ ᱨᱮ᱾ ᱟᱫᱚ ᱱᱚᱣᱟ ᱨᱮᱭᱟᱜ ᱜᱮ ᱞᱟᱴᱷᱟ ᱟᱠᱟᱱ ᱛᱮ᱾ ᱫᱟᱞᱤᱧ ᱦᱟᱸᱜ ᱦᱳᱭ᱾ ᱩᱫ ᱠᱮᱜᱼᱟᱭ ᱚᱱᱟ᱾ ᱫᱟᱞ ᱠᱮᱫᱤᱧ᱾ ᱩᱫ ᱠᱮᱜᱼᱟᱭ᱾ ᱟᱫᱚ ᱢᱟᱥᱮ ᱟᱭ ᱢᱮᱥᱮ, ᱟᱭ ᱢᱮᱥᱮ, ᱟᱭ ᱢᱮᱥᱮ᱾ ᱚᱠᱟ ᱠᱚᱨᱮ ᱞᱟᱴᱷᱟᱜ ᱛᱟᱢ, ᱚᱱᱟ ᱫᱚ ᱛᱷᱚᱲᱤ ᱚᱪᱚᱜᱚᱜᱼᱟ᱾ ᱮᱱᱮ ᱤᱱᱟᱹ ᱴᱩᱯᱞᱟᱹᱜ ᱨᱮ ᱠᱷᱟᱹᱡᱟᱹᱲᱤ ᱠᱚ ᱮᱢ ᱟᱠᱟᱫᱮᱭᱟ ᱵᱤᱴᱤ, ᱟᱨ ᱵᱤᱥᱠᱩᱴ ᱫᱚ ᱛᱟᱭ ᱦᱟᱱᱛᱮ ᱱᱟᱛᱮ ᱠᱟᱱᱟ, ᱡᱚᱢᱮᱜᱼᱟᱭ᱾ ᱯᱩᱨᱤ ᱵᱟᱡᱟᱨ ᱠᱷᱚᱱ ᱛᱟᱦᱮᱸᱫ ᱤᱭᱟᱹ ᱠᱚ ᱟᱹᱜᱩᱣᱟᱫᱮ ᱛᱟᱦᱮᱸᱫ, ᱚᱱᱟ ᱨᱮᱫᱚ ᱠᱷᱚᱭ ᱵᱷᱳᱜᱚ ᱯᱨᱚᱥᱟᱫᱚ᱾ ᱪᱮᱫ ᱢᱟᱢᱟ ᱵᱷᱳᱜᱚ? ᱡᱚᱢ ᱠᱮᱜᱼᱟᱢ? ᱦᱳᱭ᱾ ᱡᱚᱢ ᱢᱮ, ᱡᱚᱢ ᱢᱮ, ᱡᱚᱢ ᱢᱮ᱾ ᱪᱚᱞᱚ, ᱤᱱᱟᱹᱜ ᱜᱮ ᱯᱷᱳᱴᱳᱭ ᱢᱮ, ᱵᱷᱤᱰᱤᱭᱳ ᱢᱮ᱾ ᱞᱚᱜᱚᱱ ᱚᱲᱟᱜ ᱵᱚᱱ ᱪᱟᱞᱟᱜᱼᱟ᱾ ᱪᱮᱫ ᱮᱢ ᱞᱟᱡᱟᱜ ᱠᱟᱱᱟ? ᱦᱚᱸ, ᱴᱷᱤᱠ, ᱡᱚᱢ ᱪᱟᱵᱟᱭ ᱢᱮ᱾ ᱟᱢ ᱦᱚᱸ ᱡᱚᱢ ᱪᱟᱵᱟ ᱠᱮᱜᱼᱟ ᱠᱤᱱ? ᱡᱚᱢ ᱪᱟᱵᱟᱭ ᱢᱮ᱾ ᱪᱮᱫ ᱤᱧ ᱫᱚ ᱪᱚᱵᱨᱟ ᱟᱠᱟᱫ ᱢᱮᱭᱟ ᱤᱧ ᱜᱮ᱾ ᱟᱹᱰᱤ ᱪᱮᱦᱨᱟ ᱠᱟᱴᱟ ᱛᱟᱭ ᱧᱮᱞᱚᱜ ᱠᱟᱱᱟ, ᱦᱟᱹᱱᱤᱭᱟᱜ ᱢᱟ ᱟᱹᱰᱤ ᱮᱥᱮᱞ᱾ ᱚᱠᱚᱭᱟᱜ? ᱩᱱᱤᱭᱟᱜ ᱟᱹᱰᱤ ᱮᱥᱮᱞ, ᱦᱮᱸ ᱪᱮ? ᱯᱩᱨᱟᱹ ᱦᱤᱨᱳ ᱧᱮᱞᱚᱜ ᱠᱟᱱᱟ ᱛᱟᱭ᱾ ᱛᱩᱢᱲᱟᱹ ᱦᱟᱜ ᱫᱚ ᱦᱮᱸᱫᱮ ᱜᱤᱧ ᱧᱮᱞᱮᱜᱼᱟ, ᱦᱟᱹᱱᱤ ᱠᱷᱚᱱ ᱦᱮᱸᱫᱮ ᱜᱮ᱾ ᱢᱟ ᱦᱟᱸᱜ ᱵᱟᱠᱷᱟᱱ ᱚᱱᱛᱮ ᱨᱮ ᱛᱤᱸᱜᱩᱱ ᱵᱤᱱ, ᱢᱟᱥᱮ ᱡᱚᱲᱚᱜ ᱵᱤᱱ᱾ ᱦᱮᱸ᱾ ᱢᱟᱥᱮ ᱛᱚᱵᱮ ᱡᱚᱲᱚᱜ ᱵᱤᱱ᱾ ᱢᱟᱭᱟ ᱵᱟᱹᱵᱩ, ᱟᱹᱰᱤ ᱦᱤᱨᱳ ᱜᱮᱭᱟᱢ ᱵᱟᱪᱮ? ᱦᱤᱨᱳ ᱜᱮᱭᱟ᱾ ᱚᱞᱚᱜ ᱮᱢ ᱵᱟᱲᱟᱭᱟ ᱪᱮ ᱵᱟᱝᱟ? ᱥᱚᱠᱛᱚᱢ ᱫᱟᱲᱮᱭᱟᱜᱼᱟ ᱪᱮ? ᱦᱟᱹᱱᱤ, ᱦᱟᱹᱱᱤ᱾ ᱪᱮᱫ ᱞᱮᱠᱟᱢ ᱵᱮᱱᱟᱣᱮᱫ ᱠᱚᱣᱟ? ᱩᱱᱤ ᱯᱨᱟᱨᱛᱷᱚᱱᱟᱭᱮᱫᱼᱟ᱾ ᱢᱟ, ᱢᱟ, ᱯᱨᱟᱨᱛᱷᱚᱱᱟᱭ ᱢᱮᱥᱮ᱾ ᱟᱫᱚ ᱫᱟᱠᱟ ᱡᱚᱢ ᱡᱚᱦᱚᱜ ᱟᱢ ᱫᱚᱢ ᱯᱨᱟᱨᱛᱷᱚᱱᱟᱭ ᱫᱚ ᱢᱟ᱾ ᱫᱟᱠᱟ ᱡᱚᱢ ᱡᱚᱦᱚᱜ ᱫᱚ ᱵᱟᱠᱚ ᱯᱨᱟᱨᱛᱷᱚᱱᱟᱭᱟ᱾ ᱦᱮᱸ, ᱪᱷᱩᱴᱟᱹᱣ ᱟᱠᱟᱱᱟ, ᱦᱮᱸ᱾ ᱢᱟ, ᱯᱨᱟᱨᱛᱷᱚᱱᱟ ᱜᱚᱫ ᱢᱮ᱾ ᱡᱚᱦᱟᱨ, ᱡᱚᱦᱟᱨ᱾ ᱚᱱᱠᱟ ᱢᱟ᱾ ᱵᱟᱭ ᱡᱚᱢ ᱪᱟᱵᱟᱭᱮᱫᱟ᱾ ᱪᱷᱩᱞᱩᱜ ᱛᱟᱭ ᱚᱰᱚᱠᱚᱜ ᱠᱟᱱᱟ᱾ ᱚᱰᱚᱠᱚᱜ ᱠᱟᱱᱟ ᱪᱷᱩᱞᱩᱜ ᱛᱟᱭ᱾ ᱪᱮᱞᱮᱭᱟ, ᱧᱮᱞᱚᱜ ᱠᱟᱱᱟ ᱢᱮ? ᱢᱟ ᱢᱮᱱ ᱧᱚᱜ ᱟᱠᱚ ᱵᱤᱱ ᱢᱟ, ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ ᱢᱮᱱ ᱧᱚᱜ ᱵᱤᱱ ᱱᱚᱰᱮ ᱢᱟ᱾ ᱡᱚᱦᱟᱨ ᱜᱮ᱾ ᱢᱟ᱾ ᱫᱟᱜ ᱧᱩᱭᱮᱜᱼᱟ᱾ ᱪᱷᱟᱪᱩ᱾ ᱪᱷᱟᱪᱩ᱾ ᱵᱤᱱᱟᱢ ᱪᱮ ᱵᱟᱝᱟ? ᱟᱹᱨᱩᱵ ᱦᱩᱭᱩᱜ ᱫᱚ ᱠᱷᱟᱸᱫᱩᱭᱟ᱾